ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱵᱷᱤᱰᱤᱭᱳ ᱞᱤᱧ ᱵᱮᱱᱟᱣᱮᱫᱼᱟ᱾ ᱦᱳᱭ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱩᱰᱤ ᱠᱚ ᱜᱚᱜ ᱠᱟᱛᱮᱫ ᱥᱤᱫᱷᱟᱹ ᱞᱤᱧ ᱥᱮᱱᱚᱜ ᱠᱟᱱᱟ ᱵᱟᱹᱫᱽ ᱥᱮᱱ᱾ ᱦᱮᱸ᱾ ᱠᱟᱛᱷᱟ ᱫᱚ ᱦᱩᱭᱩᱜ ᱠᱟᱱᱟ, ᱦᱚᱞᱟᱱᱚᱜ ᱯᱟᱴᱟ ᱞᱤᱧ ᱚᱰᱟᱣ ᱦᱚᱴᱚ ᱠᱟᱜᱼᱟ᱾ ᱵᱟᱨᱭᱟ ᱵᱟᱨᱭᱟ ᱯᱟᱴᱟ ᱞᱤᱧ ᱚᱰᱟᱣ ᱠᱟᱜᱼᱟ᱾ ᱟᱫᱚ ᱛᱮᱦᱮᱧ ᱟᱥᱟ ᱢᱮᱱᱟᱜᱼᱟ ᱦᱟᱹᱠᱩ ᱠᱚ ᱯᱟᱲᱟᱜᱼᱟ ᱦᱟᱸᱜ᱾ ᱦᱳᱭ᱾ ᱦᱚᱞᱟ ᱢᱟᱠᱚ ᱯᱟᱲᱟᱣ ᱞᱮᱱᱟ᱾ ᱟᱹᱰᱤ ᱰᱷᱮᱨ ᱠᱚ ᱯᱟᱲᱟᱣ ᱞᱮᱱᱟ, ᱟᱹᱭᱩᱵ ᱞᱮ ᱟᱸᱡᱮᱫ ᱫᱟᱠᱟ ᱞᱮᱫ ᱠᱚᱣᱟ᱾ ᱟᱸᱡᱮᱫ ᱫᱟᱠᱟ ᱞᱮᱫᱼᱟ, ᱯᱩᱨᱟᱹ ᱥᱚᱠᱛᱚ ᱞᱮ ᱡᱚᱢ ᱠᱟᱜ ᱠᱚᱣᱟ᱾ ᱟᱫᱚ ᱛᱮᱦᱮᱧ ᱦᱟᱸᱜ ᱟᱥᱟ ᱢᱮᱱᱟᱜᱼᱟ ᱥᱚᱠᱛᱚ ᱠᱚ ᱯᱟᱲᱟᱜᱼᱟ, ᱦᱚᱞᱟᱭ ᱫᱟᱜ ᱠᱟᱜᱼᱟᱭ᱾ ᱦᱳᱭ᱾ ᱟᱫᱚ ᱧᱤᱫᱟᱹᱭ ᱫᱟᱜ ᱠᱟᱜᱼᱟ, ᱦᱳᱭ, ᱚᱱᱟ ᱠᱷᱟᱹᱛᱤᱨ ᱱᱚᱜᱼᱚᱭ ᱦᱟᱸᱜ ᱥᱮᱛᱟᱜ ᱯᱟᱭᱟᱨ ᱨᱮᱞᱤᱧ ᱥᱮᱱᱚᱜ ᱠᱟᱱᱟ ᱵᱟᱹᱫᱽ ᱥᱮᱫ᱾ ᱛᱤᱱᱟᱹᱜ ᱦᱟᱹᱠᱩ ᱠᱚ ᱯᱟᱲᱟᱜ ᱠᱟᱱᱟ, ᱛᱤᱱᱟᱹᱜ ᱵᱟᱝ, ᱧᱮᱞ ᱫᱟᱲᱮᱭᱟᱠᱚᱣᱟ ᱵᱚᱱ᱾ ᱦᱮᱸ᱾ ᱯᱟᱴᱟ ᱨᱮ ᱤᱧᱤᱧ ᱵᱷᱟᱹᱵᱤᱭᱮᱫᱼᱟ ᱛᱮᱦᱮᱧ ᱫᱚ ᱵᱟᱞᱟᱝ ᱛᱩᱞ ᱫᱟᱲᱮᱭᱟᱜᱼᱟ᱾ ᱩᱱᱟᱹᱜ ᱰᱷᱮᱨ ᱠᱚ᱾ ᱛᱩᱞ ᱫᱟᱲᱮᱭᱟᱜ ᱜᱮᱭᱟ, ᱠᱷᱟᱹᱞᱤ ᱦᱟᱹᱠᱩ ᱵᱟᱢ ᱛᱩᱞ ᱫᱟᱲᱮᱭᱟᱜᱼᱟ᱾ ᱚᱱᱠᱟᱧ ᱵᱷᱟᱹᱵᱤᱭᱮᱫᱼᱟ᱾ ᱵᱟᱢ ᱛᱩᱞ ᱫᱟᱲᱮᱭᱟᱠᱚ ᱠᱷᱟᱱ ᱯᱟᱴᱟ ᱠᱚᱠᱚ ᱚᱲᱮᱡ ᱪᱟᱵᱟ ᱠᱟᱜᱼᱟ᱾ ᱦᱳᱭ, ᱴᱷᱤᱠ ᱜᱮᱭᱟ, ᱛᱚᱵᱮ ᱵᱟᱹᱫᱽ ᱞᱤᱧ ᱥᱮᱴᱮᱨ ᱞᱮᱱ ᱜᱮ, ᱤᱱᱟᱹ ᱛᱟᱭᱚᱢ ᱦᱟᱸᱜ ᱛᱤᱱᱟᱹᱜ ᱦᱟᱹᱠᱩ ᱠᱚ ᱯᱟᱲᱟᱣ ᱠᱟᱱᱟ ᱚᱱᱟ ᱟᱯᱰᱮᱴ ᱞᱤᱧ ᱵᱟᱲᱟᱭ ᱦᱚᱪᱚ ᱯᱮ ᱛᱟᱵᱚᱱᱟ᱾ ᱦᱳᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱱᱚᱜᱼᱚᱭ ᱥᱮᱴᱮᱨ ᱦᱮᱡ ᱮᱱᱟᱞᱤᱧ᱾ ᱟᱹᱞᱤᱧᱟᱜ ᱜᱷᱟᱹᱴᱤ ᱚᱠᱟᱨᱮ ᱦᱟᱸᱜ ᱚᱱᱟ ᱥᱮᱴᱮᱨ ᱦᱤᱡᱩᱜ ᱠᱟᱱᱟ᱾ ᱦᱟᱱᱮ ᱦᱟᱸᱰᱮ ᱢᱟᱲᱟᱝ ᱨᱮ ᱧᱮᱞᱚᱜ ᱠᱟᱱᱟ ᱟᱹᱞᱤᱧᱟᱜ ᱜᱷᱟᱹᱴᱤ᱾ ᱛᱚ ᱴᱷᱤᱠ ᱜᱮᱭᱟ, ᱥᱮᱴᱮᱨ ᱞᱮᱱ ᱜᱮᱞᱤᱧ ᱦᱟᱸᱜ, ᱵᱟᱲᱟᱭ ᱦᱚᱪᱚ ᱯᱮᱭᱟᱞᱤᱧ᱾ ᱫᱟᱜ ᱥᱟᱰᱮ ᱯᱮ ᱟᱸᱡᱚᱢ ᱫᱟᱲᱮᱭᱟᱜ ᱠᱟᱱ ᱛᱟᱵᱚᱱᱟ, ᱜᱷᱟᱹᱴᱤ ᱥᱮᱴᱮᱨ ᱤᱫᱤᱭᱮᱱᱟ᱾ ᱠᱷᱟᱹᱞᱤ ᱱᱤᱛᱚᱜ ᱵᱟᱹᱠᱤ ᱢᱮᱱᱟᱜᱼᱟ ᱦᱟᱹᱠᱩ ᱛᱤᱱᱟᱹᱜ ᱠᱚ ᱯᱟᱲᱟᱣ ᱟᱠᱟᱱᱟ, ᱤᱱᱟᱹᱜᱮ ᱦᱟᱸᱜ ᱵᱟᱹᱠᱤ ᱢᱮᱱᱟᱜᱼᱟ᱾ ᱱᱚᱜᱼᱚᱭ ᱱᱚᱸᱰᱮ ᱞᱤᱧ ᱚᱰᱟᱣ ᱠᱟᱜᱼᱟ᱾ ᱮ ᱵᱟᱯ ᱨᱮ! ᱦᱮᱸ? ᱮ, ᱯᱟᱴᱟ ᱫᱚ ᱩᱠᱩᱨᱤᱡ? ᱵᱟᱵᱮᱨ ᱠᱚ ᱢᱮᱱᱟᱜᱼᱟ, ᱱᱚᱜᱼᱚᱭ ᱵᱟᱵᱮᱨ ᱢᱮᱱᱟᱜᱼᱟ᱾ ᱱᱚᱜᱼᱚ ᱱᱚᱣᱟ ᱵᱟᱵᱮᱨ ᱠᱚᱛᱮ ᱞᱤᱧ ᱪᱟᱹᱰᱭᱟᱹᱣ ᱞᱮᱜᱼᱟ᱾ ᱡᱩᱫᱤ ᱟᱹᱛᱩ ᱤᱫᱤ ᱠᱟᱜᱼᱟᱭ, ᱚᱠᱟ ᱥᱮᱱᱮ ᱟᱹᱛᱩ ᱤᱫᱤ ᱠᱟᱜᱼᱟ? ᱱᱚᱰᱮ ᱦᱮᱥ, ᱵᱟᱭ ᱟᱹᱛᱩ ᱤᱫᱤᱭᱟ᱾ ᱵᱟᱨ ᱯᱟᱥᱴᱟ ᱨᱮᱞᱤᱧ ᱪᱟᱹᱰᱭᱟᱹᱣ ᱞᱮᱜᱼᱟ᱾ ᱱᱚᱜᱼᱚᱭ ᱱᱟᱛᱮ ᱨᱮ ᱟᱨᱦᱚᱸ ᱠᱤᱲᱟᱹ ᱛᱮᱞᱤᱧ ᱵᱤᱫ ᱞᱮᱜᱼᱟ ᱱᱚᱜᱼᱚᱭ ᱱᱚᱣᱟ ᱯᱟᱥᱴᱟ ᱨᱮ᱾ ᱠᱤᱲᱟᱹ ᱵᱤᱫ ᱦᱩᱭ ᱞᱮᱱᱟ, ᱦᱟᱸᱰᱮ ᱪᱟᱹᱰᱭᱟᱹᱣ ᱦᱩᱭ ᱞᱮᱱᱟ, ᱮᱱᱛᱮ ᱨᱮᱦᱚᱸ ᱠᱚ ᱤᱫᱤ ᱠᱮᱜᱼᱟ᱾ ᱱᱚᱜᱼᱚᱭ ᱱᱚᱰᱮ ᱜᱮ ᱟᱹᱰᱤ ᱜᱟᱱ ᱦᱟᱹᱠᱩ ᱠᱚ ᱯᱟᱲᱟᱣ ᱞᱮᱱᱟ ᱦᱚᱞᱟ ᱫᱤᱱ ᱵᱮᱲᱟ᱾ ᱟᱨ ᱱᱤᱛᱚᱜ ᱠᱷᱟᱱ ᱫᱚ ᱯᱟᱴᱟ ᱜᱮ ᱵᱟᱹᱱᱩᱜ᱾ ᱟᱹᱰᱤ ᱵᱚᱫᱢᱟᱥ ᱦᱚᱲ ᱢᱮᱱᱟᱜ ᱠᱟᱜ ᱠᱚᱣᱟ᱾ ᱱᱚᱰᱮ ᱯᱟᱴᱟ ᱞᱤᱧ ᱚᱰᱟᱣ ᱞᱮᱜᱼᱟ ᱦᱚᱞᱟ, ᱫᱤᱱ ᱵᱮᱲᱟ ᱦᱟᱹᱠᱩ ᱠᱚ ᱯᱟᱲᱟᱣ ᱟᱠᱟᱱᱟ, ᱟᱹᱭᱩᱵ ᱟᱹᱭᱩᱵ ᱡᱚᱠᱷᱚᱱ ᱦᱚᱸᱠᱚ ᱯᱟᱲᱟᱣ ᱟᱠᱟᱱᱟ᱾ ᱴᱷᱤᱠ ᱤᱱᱟᱹ ᱯᱚᱨᱮ ᱦᱟᱸᱜ ᱟᱹᱞᱤᱧ ᱞᱤᱧ ᱵᱷᱟᱹᱵᱤᱜᱼᱟ ᱜᱟᱯᱟ ᱥᱮᱛᱟᱜ ᱩᱛᱟᱹᱨ ᱞᱤᱧ ᱩᱴᱷᱟᱹᱣᱟ᱾ ᱟᱨ ᱱᱤᱛᱚᱜ ᱦᱟᱸᱜ ᱱᱚᱜᱼᱚᱭ ᱞᱤᱧ ᱧᱮᱞᱮᱜᱼᱟ ᱯᱟᱴᱟ ᱜᱮ ᱵᱟᱹᱱᱩᱜᱼᱟ᱾ ᱵᱟᱹᱱᱩᱜ, ᱯᱩᱨᱟᱹ ᱵᱟᱹᱱᱩᱜ᱾ ᱢᱟᱱᱮ ᱪᱟᱹᱰᱭᱟᱹᱣ ᱞᱮᱜᱼᱟ ᱞᱤᱧ ᱵᱟᱵᱮᱨ ᱛᱮ, ᱚᱱᱟ ᱠᱚᱫᱚ ᱢᱮᱱᱟᱜᱼᱟ, ᱠᱩᱢᱵᱽᱲᱩ ᱠᱟᱜᱼᱟ ᱠᱚ᱾ ᱭᱟ, ᱦᱟᱹᱠᱩ ᱯᱮ ᱤᱫᱤ ᱠᱮᱫ ᱠᱚᱣᱟ, ᱯᱟᱴᱟ ᱫᱚ ᱵᱟᱹᱜᱤᱭᱟᱜ ᱯᱮ᱾ ᱦᱳᱭ᱾ ᱦᱟᱹᱠᱩ ᱦᱚᱸᱠᱚ ᱤᱫᱤ ᱠᱮᱫ ᱠᱚᱣᱟ, ᱯᱟᱴᱟ ᱦᱚᱸᱠᱚ ᱤᱫᱤ ᱠᱮᱜᱼᱟ᱾ ᱟᱹᱰᱤ ᱵᱚᱫᱢᱟᱥ ᱦᱚᱲ᱾ ᱟᱨ ᱢᱤᱫᱴᱟᱝ ᱦᱮᱱᱟᱜᱼᱟ, ᱟᱫᱚ ᱩᱱᱟᱹᱜ ᱵᱟᱹᱞᱤᱧ ᱟᱹᱲᱤᱥᱚᱜ ᱠᱟᱱᱟ ᱱᱚᱣᱟ ᱠᱷᱟᱹᱛᱤᱨ, ᱟᱨᱦᱚᱸ ᱢᱤᱫᱴᱟᱝ ᱞᱤᱧ ᱚᱰᱟᱣ ᱠᱟᱜᱼᱟ᱾ ᱚᱱᱟ ᱤᱫᱤ ᱦᱚᱪᱚᱱᱟᱜ ᱠᱚ ᱥᱮ᱾ ᱚᱱᱟ ᱢᱤᱫᱴᱟᱝ ᱠᱚ ᱤᱫᱤ ᱠᱮᱜᱼᱟ, ᱴᱷᱤᱠ ᱜᱮᱭᱟ, ᱟᱨ ᱢᱤᱫᱴᱟᱝ ᱢᱮᱱᱟᱜ ᱠᱟᱜᱼᱟ, ᱚᱸᱰᱮ ᱫᱚ ᱯᱟᱞᱮ ᱠᱚ ᱯᱟᱲᱟᱣ ᱠᱚᱜ ᱜᱮᱭᱟ᱾ ᱞᱟᱛᱟᱨ ᱯᱟᱥᱴᱟ ᱨᱮᱞᱤᱧ ᱚᱰᱟᱣ ᱞᱮᱜᱼᱟ, ᱛᱚ ᱚᱱᱟ ᱠᱟᱹᱴᱤᱡ ᱵᱚᱱ ᱧᱮᱞᱟ᱾ ᱵᱟᱯᱟᱨᱮ, ᱵᱟᱯᱟᱨᱮ, ᱠᱩᱢᱵᱽᱲᱩ ᱦᱚᱲ, ᱨᱟᱹᱜᱤ ᱜᱮᱢ ᱵᱩᱡᱷᱟᱹᱣᱟ᱾ ᱩᱱᱟᱹᱜ ᱠᱩᱢᱵᱽᱲᱩ ᱵᱟᱵᱟ᱾ ᱦᱟᱹᱠᱩ ᱡᱚᱢ ᱥᱟᱱᱟᱭᱮᱫ ᱯᱮᱭᱟ, ᱦᱟᱹᱠᱩ ᱯᱮ ᱤᱫᱤ ᱠᱮᱫ ᱠᱚᱣᱟ᱾ ᱮᱭᱟ, ᱢᱟᱱᱮ ᱯᱩᱨᱟᱹ ᱢᱩᱲ ᱠᱷᱚᱡ ᱯᱮ ᱤᱫᱤ ᱩᱛᱟᱹᱨᱮᱫ ᱫᱚ᱾ ᱟᱫᱚ ᱟᱞᱮ ᱫᱚ ᱟᱫᱚ ᱛᱤᱥ ᱨᱮᱦᱚᱸ ᱦᱟᱹᱠᱩ ᱫᱚ ᱵᱟᱞᱮ ᱡᱚᱢ ᱠᱚᱣᱟ ᱥᱮ ᱪᱮᱫ? ᱟᱯᱮ ᱮᱠᱞᱟ ᱜᱮ ᱦᱟᱹᱠᱩ ᱫᱚᱯᱮ ᱡᱚᱢ ᱠᱚᱣᱟ? ᱦᱮᱸ? ᱟᱞᱮᱭᱟᱜ ᱫᱚ ᱢᱚᱪᱟ ᱠᱚᱫᱚ ᱵᱟᱹᱱᱩᱜ ᱠᱟᱜᱼᱟ᱾ ᱱᱚᱣᱟ ᱫᱚ ᱚᱠᱚᱭᱟᱜ ᱯᱟᱴᱟ? ᱱᱚᱣᱟ ᱢᱟᱛᱚ ᱟᱹᱞᱤᱧᱟᱜ ᱯᱟᱴᱟ ᱢᱟ ᱵᱟᱝ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱯᱟᱴᱟ, ᱱᱚᱣᱟ ᱫᱚ ᱟᱹᱞᱤᱧᱟᱜ ᱯᱟᱴᱟ ᱫᱚ ᱵᱟᱝ ᱠᱟᱱᱟ᱾ ᱟᱹᱞᱤᱧᱟᱜ ᱯᱟᱴᱟ ᱫᱚ ᱟᱨᱦᱚᱸ ᱱᱚᱣᱟ ᱠᱷᱚᱡ ᱢᱟᱨᱟᱝ ᱜᱮᱭᱟ᱾ ᱱᱚᱣᱟ ᱦᱩᱰᱤᱧ ᱦᱩᱰᱤᱧ ᱯᱟᱴᱟ ᱚᱠᱚᱭ ᱛᱟᱨ ᱠᱚ ᱚᱰᱟᱣ ᱦᱚᱴᱚ ᱠᱟᱜᱼᱟ᱾ ᱱᱚᱜᱼᱚᱭ᱾ ᱟᱞᱟᱝᱟᱜ ᱢᱟᱫ ᱠᱟᱹᱴᱷᱤ ᱠᱚᱫᱚ ᱥᱮ ᱚᱠᱚᱭᱟᱜ? ᱧᱮᱞ ᱯᱮ, ᱢᱟᱫ ᱠᱟᱹᱴᱷᱤ ᱫᱚ ᱟᱹᱞᱤᱧᱟᱜ ᱜᱮ, ᱢᱟᱫ ᱠᱟᱹᱴᱷᱤ ᱫᱚ ᱟᱹᱞᱤᱧᱟᱜ ᱜᱮ, ᱢᱮᱱᱠᱷᱟᱱ ᱯᱟᱴᱟ ᱫᱚ ᱟᱹᱞᱤᱧᱟᱜ ᱫᱚ ᱵᱟᱝ ᱠᱟᱱᱟ᱾ ᱚᱠᱚᱭ ᱛᱟᱨ ᱯᱟᱴᱟ ᱠᱚ ᱵᱟᱹᱭᱥᱟᱹᱣ ᱠᱟᱜᱼᱟ, ᱟᱹᱞᱤᱧᱟᱜ ᱯᱟᱴᱟ ᱫᱚᱠᱚ ᱤᱫᱤ ᱠᱟᱜᱼᱟ᱾ ᱤᱫᱤ ᱠᱟᱜᱼᱟ ᱠᱚ ᱥᱮ ᱜᱟᱰᱟ ᱥᱮᱫ ᱨᱮᱠᱚ ᱪᱟᱯᱟᱫ ᱜᱤᱰᱤ ᱠᱟᱜᱼᱟ, ᱚᱱᱮ ᱚᱱᱛᱮ ᱨᱮ ᱜᱟᱰᱟ ᱢᱮᱱᱟᱜ ᱠᱟᱜᱼᱟ᱾ ᱵᱟᱵᱟ ᱨᱮ, ᱵᱟᱵᱟ ᱨᱮ, ᱦᱚᱲ ᱯᱟᱹᱛᱭᱟᱹᱣ ᱠᱟᱜ ᱠᱚᱣᱟᱹᱧ᱾ ᱟᱹᱞᱤᱧᱟᱜ ᱯᱟᱴᱟ ᱫᱚᱠᱚ ᱤᱫᱤ ᱠᱟᱜᱼᱟ, ᱢᱟᱱᱮ ᱧᱤᱫᱟᱹ ᱵᱷᱤᱛᱤᱨ ᱨᱮ ᱦᱟᱹᱠᱩ ᱦᱚᱸ ᱤᱫᱤ, ᱯᱟᱴᱟ ᱦᱚᱸ ᱤᱫᱤ, ᱟᱠᱚᱣᱟᱜ ᱠᱚ ᱵᱟᱹᱭᱥᱟᱹᱣ ᱦᱚᱴᱚ ᱠᱟᱜᱼᱟ᱾ ᱵᱚᱫᱢᱟᱥ ᱥᱟᱞᱟ᱾ ᱪᱚᱞᱚ, ᱪᱚᱞᱚ, ᱪᱚᱞᱚ᱾ ᱨᱟᱹᱜᱤ ᱜᱮᱢ ᱵᱩᱡᱷᱟᱹᱣᱟ᱾ ᱯᱟᱴᱟ ᱠᱚ ᱤᱫᱤ ᱠᱮᱫ ᱛᱟᱹᱞᱤᱧᱟ, ᱵᱟᱨᱭᱟ ᱵᱟᱨᱭᱟ ᱯᱟᱴᱟ᱾ ᱵᱟᱯ ᱨᱮ ᱠᱩᱢᱵᱽᱲᱩ᱾ ᱪᱤᱱᱛᱟᱹᱧ ᱵᱩᱡᱷᱟᱹᱣ ᱠᱟᱜᱼᱟ, ᱟᱞᱮ ᱟᱹᱛᱩ ᱨᱮᱱ ᱯᱟᱴᱟ ᱠᱩᱢᱵᱽᱲᱩ᱾ ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱪᱤᱱᱛᱟᱹ ᱨᱮᱱᱟᱜ ᱠᱟᱛᱷᱟ᱾ ᱟᱨ ᱢᱤᱫᱴᱟᱝ ᱦᱚᱸ ᱵᱟᱝ ᱫᱚ ᱵᱟᱨᱭᱟ ᱵᱟᱨᱭᱟ ᱠᱚ ᱤᱫᱤ ᱠᱮᱫ ᱫᱚ᱾ ᱦᱟᱹᱠᱩ ᱯᱮ ᱤᱫᱤ ᱠᱮᱫ ᱠᱚᱣᱟ, ᱚᱱᱟ ᱫᱚ ᱢᱟᱱᱟ ᱵᱟᱹᱱᱩᱜᱼᱟ, ᱴᱷᱤᱠ ᱜᱮᱭᱟ, ᱦᱟᱹᱠᱩ ᱢᱟ ᱡᱚᱢ ᱥᱟᱱᱟ ᱠᱚᱣᱟ᱾ ᱟᱯᱮ ᱯᱮ ᱤᱫᱤ ᱠᱮᱫ ᱠᱚᱣᱟ ᱦᱟᱹᱠᱩ, ᱚᱱᱟ ᱨᱮᱫᱚ ᱩᱱᱟᱹᱜ ᱟᱹᱲᱤᱥ ᱵᱟᱹᱱᱩᱜᱼᱟ᱾ ᱯᱟᱴᱟ ᱯᱮ ᱤᱫᱤᱭᱟ ᱢᱩᱪᱟᱹᱫ ᱨᱮ, ᱟᱫᱚ ᱟᱹᱞᱤᱧ ᱫᱚ ᱦᱟᱹᱠᱩ ᱫᱚ ᱵᱟᱹᱞᱤᱧ ᱡᱚᱢ ᱠᱚᱣᱟ᱾ ᱦᱚᱞᱟ ᱠᱚ ᱯᱟᱲᱟᱣ ᱞᱮᱱᱟ, ᱦᱚᱞᱟ ᱟᱹᱰᱤ ᱞᱮ ᱡᱚᱢ ᱞᱮᱫ ᱠᱚᱣᱟ ᱠᱟᱹᱴᱤᱡ, ᱟᱨ ᱛᱮᱦᱮᱧ ᱧᱤᱫᱟᱹ ᱦᱚᱸᱭ ᱫᱟᱜ ᱞᱮᱜᱼᱟ᱾ ᱟᱫᱚ ᱟᱥᱟ ᱛᱟᱦᱮᱸ ᱠᱟᱱᱟ ᱛᱮᱦᱮᱧ ᱦᱚᱸ ᱦᱟᱸᱜ ᱠᱟᱹᱴᱤᱡ ᱯᱟᱲᱟᱜ ᱟᱠᱚ ᱟᱨ ᱠᱟᱹᱴᱤᱡ ᱞᱮ ᱡᱚᱢ ᱧᱚᱜ ᱠᱚᱣᱟ᱾ ᱛᱮᱦᱮᱧ ᱫᱚ ᱵᱟᱹᱱᱩᱜ ᱛᱟᱢ, ᱯᱟᱴᱟ ᱥᱩᱫᱷᱟᱹ ᱵᱟᱹᱱᱩᱜ ᱛᱟᱢ᱾ ᱩᱱᱟᱹᱜ ᱵᱚᱫᱢᱟᱥ ᱦᱚᱲ᱾ ᱱᱚᱣᱟ ᱵᱷᱤᱰᱤᱭᱳ, ᱱᱚᱣᱟ ᱠᱩᱢᱵᱽᱲᱩ ᱢᱟ ᱵᱟᱠᱚ ᱮᱢᱚᱜᱼᱟ ᱯᱟᱴᱟ ᱯᱷᱟᱴᱟ ᱠᱚᱢᱟ, ᱮᱱᱛᱮ ᱨᱮᱦᱚᱸᱧ ᱞᱟᱹᱭ ᱧᱚᱜᱟ, ᱱᱚᱣᱟ ᱵᱷᱤᱰᱤᱭᱳ ᱡᱩᱫᱤ ᱟᱞᱮ ᱟᱹᱛᱩ ᱨᱤᱱ ᱚᱠᱚᱭ ᱠᱚᱯᱮ ᱧᱮᱞᱮᱫ ᱠᱷᱟᱱ, ᱠᱚᱰᱟᱯᱟᱲᱟ ᱟᱹᱛᱩ ᱨᱤᱱ ᱡᱟᱦᱟᱸᱭ ᱜᱮᱯᱮ ᱧᱮᱞᱮᱫᱼᱟ, ᱛᱚ ᱱᱤᱦᱟᱹᱛᱤ ᱯᱟᱴᱟ ᱫᱚ ᱮᱢ ᱨᱩᱣᱟᱹᱲ ᱠᱟᱜ ᱛᱟᱞᱮ ᱯᱮ᱾ ᱯᱟᱴᱟ ᱫᱚ ᱟᱞᱮ ᱚᱲᱟᱜ ᱨᱮ ᱤᱫᱤ ᱦᱚᱴᱚ ᱠᱟᱛᱮᱫ, ᱮᱢ ᱦᱚᱴᱚᱣᱟᱹᱧ ᱯᱮ, ᱵᱚᱨᱚᱢ ᱥᱤᱨᱯᱟᱹᱧ ᱮᱢᱟ ᱯᱮᱭᱟ᱾ ᱥᱤᱨᱯᱟᱹᱧ ᱮᱢᱟ ᱯᱮᱭᱟ᱾ ᱦᱮᱸ, ᱠᱩᱢᱵᱽᱲᱩ ᱵᱚᱫᱚᱞ ᱛᱮ᱾ ᱟᱯᱮ ᱠᱤᱨᱤᱧ ᱡᱚᱝᱟᱜ ᱯᱮ, ᱡᱩᱫᱤ ᱵᱟᱯᱮ ᱠᱤᱨᱤᱧ ᱫᱟᱲᱮᱭᱟᱜ ᱠᱟᱱᱟ, ᱵᱟᱠᱷᱟᱡ ᱵᱮᱱᱟᱣ ᱡᱚᱝᱟᱜ ᱯᱮ᱾ 100 ᱴᱟᱠᱟ ᱥᱤᱨᱯᱟᱹᱧ ᱮᱢᱟ ᱯᱮᱭᱟ᱾ ᱮᱱᱛᱮ ᱨᱮᱦᱚᱸ ᱯᱟᱴᱟ ᱫᱚ ᱮᱢ ᱦᱚᱴᱚ ᱠᱟᱜ ᱛᱤᱧ ᱯᱮ᱾ ᱡᱟᱦᱟᱸ ᱜᱮ ᱡᱟᱦᱟᱸ ᱛᱤᱥ ᱠᱚᱨᱮ ᱫᱮᱥᱤ ᱦᱟᱹᱠᱩ ᱠᱚ ᱡᱚᱢ ᱵᱟᱲᱟ ᱦᱩᱭᱩᱜ ᱠᱟᱱᱟ, ᱟᱞᱮᱭᱟᱜ ᱵᱟᱹᱫᱽ ᱠᱚᱨᱮ ᱚᱰᱟᱣ ᱦᱩᱭᱩᱜ ᱠᱟᱱᱟ᱾ ᱟᱨ ᱢᱤᱫ ᱫᱷᱟᱣ ᱨᱮ ᱟᱯᱮ ᱢᱟ ᱯᱟᱴᱟ ᱦᱚᱸᱯᱮ ᱤᱫᱤ ᱠᱮᱜᱼᱟ, ᱦᱟᱹᱠᱩ ᱦᱚᱸᱯᱮ ᱤᱫᱤ ᱠᱮᱫ ᱠᱚᱣᱟ᱾ ᱟᱫᱚ ᱟᱞᱮ ᱫᱚ ᱠᱷᱟᱹᱞᱤ ᱟᱞᱮ ᱫᱚᱞᱮ ᱪᱟᱦᱟᱵ ᱠᱟᱛᱮ ᱞᱮ ᱠᱚᱭᱚᱜ ᱵᱟᱲᱟᱭᱟ ᱥᱮ ᱪᱮᱫ? ᱟᱹᱰᱤ ᱟᱹᱰᱤ ᱢᱩᱥᱠᱤᱞ ᱠᱟᱛᱷᱟ, ᱟᱹᱰᱤ ᱴᱮᱱᱥᱚᱱ ᱠᱟᱛᱷᱟ, ᱟᱹᱰᱤ ᱦᱟᱦᱟᱲᱟ ᱠᱟᱛᱷᱟ᱾ ᱱᱩᱠᱩ ᱵᱚᱫᱢᱟᱥ ᱠᱩᱢᱵᱽᱲᱩ, ᱱᱚᱣᱟ ᱴᱷᱤᱠᱟᱹ ᱛᱮ ᱤᱧ ᱴᱷᱤᱠᱟᱹ ᱠᱚᱢᱟ ᱚᱠᱚᱭ ᱠᱟᱱᱟ ᱠᱚ᱾ ᱟᱠᱚ ᱚᱲᱟᱜ ᱪᱟᱞᱟᱣ ᱠᱟᱛᱮ ᱡᱷᱚᱛᱚᱱᱟᱜ ᱤᱧ ᱠᱩᱢᱵᱽᱲᱩ ᱪᱟᱵᱟᱭ ᱛᱟᱠᱚᱣᱟ ᱦᱟᱸᱜ᱾ ᱵᱟᱯᱟᱨᱮ, ᱵᱟᱯᱟᱨᱮ, ᱠᱩᱢᱵᱽᱲᱩ᱾ ᱵᱟᱯᱮ ᱛᱟᱦᱮᱱᱟ, ᱥᱟᱱᱛᱤ ᱛᱮ ᱵᱟᱯᱮ ᱛᱟᱦᱮᱱᱟ, ᱟᱞᱚᱯᱮ ᱠᱩᱢᱵᱽᱲᱩᱭᱟ ᱚᱱᱠᱟ ᱫᱚ᱾ ᱦᱟᱹᱠᱩ ᱵᱟᱯᱮ ᱡᱟᱹᱯᱤᱫ ᱫᱟᱲᱮᱭᱟᱜᱼᱟ᱾ ᱦᱟᱹᱠᱩ ᱯᱮ ᱠᱩᱢᱵᱽᱲᱩᱭᱮᱫ ᱠᱚᱣᱟ ᱴᱷᱤᱠ ᱜᱮᱭᱟ, ᱡᱷᱚᱛᱚᱱᱟᱜ ᱯᱮ ᱤᱫᱤᱭᱮᱫ ᱫᱚ, ᱡᱟᱞᱟᱢ ᱠᱚ, ᱯᱟᱴᱟ ᱠᱚ, ᱡᱷᱚᱛᱚ ᱯᱮ ᱤᱫᱤ ᱪᱟᱵᱟᱭᱮᱫ ᱛᱟᱞᱮ, ᱚᱱᱠᱟ ᱠᱤ ᱜᱟᱱᱚᱜᱼᱟ? ᱯᱷᱟᱭᱱᱟᱞᱤ ᱱᱤᱛᱚᱜ ᱫᱚ ᱱᱟᱣᱟ ᱜᱷᱟᱹᱴᱤ ᱵᱮᱱᱟᱣ ᱦᱩᱭᱩᱜ ᱞᱟᱹᱜᱤᱫᱼᱟ᱾ ᱚᱱᱟ ᱠᱷᱟᱹᱛᱤᱨ ᱪᱮᱥᱴᱟ ᱪᱟᱹᱞᱩ ᱟᱠᱟᱱᱟ, ᱪᱮᱫᱟᱜ ᱥᱮ ᱚᱱᱟ ᱡᱟᱦᱟᱸ ᱠᱚ ᱜᱷᱟᱹᱴᱤ ᱛᱟᱦᱮᱸ ᱠᱟᱱᱟ, ᱚᱱᱟ ᱠᱚᱨᱮ ᱢᱟ ᱡᱷᱚᱛᱚ ᱠᱚ ᱠᱩᱢᱵᱽᱲᱩ ᱪᱟᱵᱟ ᱠᱮᱫ ᱛᱟᱹᱞᱤᱧᱟ᱾ ᱱᱤᱛ ᱫᱚ ᱟᱫᱚ ᱯᱟᱴᱟ ᱦᱚᱸ ᱵᱟᱹᱱᱩᱜᱼᱟ ᱟᱹᱞᱤᱧ ᱴᱷᱮᱡ ᱫᱚ, ᱟᱹᱞᱤᱧ ᱴᱷᱮᱡ ᱫᱚ ᱟᱫᱚ ᱯᱟᱴᱟ ᱦᱚᱸ ᱵᱟᱹᱱᱩᱜᱼᱟ᱾ ᱱᱤᱛ ᱫᱚ ᱟᱫᱚ ᱱᱟᱣᱟ ᱯᱟᱴᱟ ᱟᱹᱜᱩ ᱠᱟᱛᱮᱫ ᱟᱨᱦᱚᱸ ᱮᱴᱟᱜ ᱡᱟᱭᱜᱟ ᱨᱮ ᱚᱰᱟᱣ ᱦᱩᱭᱩᱜᱼᱟ᱾ ᱚᱸᱰᱮ ᱠᱷᱚᱡ ᱢᱟᱠᱚ ᱠᱩᱢᱵᱽᱲᱩᱭᱮᱫᱼᱟ, ᱵᱟᱰᱟᱭᱮᱱᱟ᱾ ᱱᱩᱠᱩ ᱥᱟᱶ ᱟᱹᱰᱤ ᱵᱚᱫᱢᱟᱥ ᱦᱚᱲ ᱢᱮᱱᱟᱜ ᱟᱠᱟᱫ ᱠᱚᱣᱟ ᱢᱮᱱᱛᱮ ᱵᱟᱹᱧ ᱵᱟᱰᱟᱭ ᱞᱮᱫᱼᱟ᱾ ᱛᱚ ᱚᱱᱟ ᱠᱷᱟᱹᱛᱤᱨ ᱱᱟᱣᱟ ᱜᱷᱟᱹᱴᱤ ᱵᱮᱱᱟᱣ ᱠᱟᱛᱮᱫ ᱚᱸᱰᱮ ᱡᱟᱦᱟᱸ ᱜᱮ ᱦᱟᱹᱠᱩ ᱡᱩᱫᱤ ᱠᱚ ᱧᱟᱢᱚᱜ ᱠᱷᱟᱱ ᱧᱮᱞ ᱦᱩᱭᱩᱜᱼᱟ᱾ ᱭᱟ, ᱦᱟᱹᱠᱩ ᱯᱮ ᱤᱫᱤ ᱠᱮᱫ ᱠᱚᱫᱚ, ᱦᱟᱹᱠᱩ ᱫᱚ ᱪᱮᱫ ᱟᱯᱮ ᱯᱮ ᱡᱟᱱᱟᱢ ᱞᱮᱫ ᱠᱚᱣᱟ? ᱥᱟᱹᱨᱤ ᱥᱮ ᱵᱟᱝᱟ? ᱭᱟ, ᱟᱯᱮ ᱫᱚ ᱯᱟᱴᱟ ᱦᱚᱸ ᱵᱟᱯᱮ ᱡᱟᱱᱟᱢ ᱠᱟᱜ ᱥᱮ ᱦᱟᱹᱠᱩ ᱦᱚᱸ ᱵᱟᱯᱮ ᱡᱟᱱᱟᱢ ᱠᱟᱜ ᱠᱚᱣᱟ᱾ ᱟᱯᱮ ᱯᱮ ᱵᱷᱟᱹᱵᱤᱭᱮᱫᱼᱟ ᱵᱟᱞᱮ ᱴᱷᱤᱠᱟᱹ ᱦᱚᱪᱚᱜᱼᱟ ᱦᱟᱸᱜ? ᱢᱤᱫ ᱫᱤᱱ ᱦᱤᱞᱳᱜ ᱯᱮ ᱴᱷᱤᱠᱟᱹ ᱦᱚᱪᱚᱜ ᱜᱮᱭᱟ ᱦᱟᱸᱜ᱾ ᱟᱨ ᱤᱱ ᱦᱤᱞᱳᱜ ᱦᱟᱸᱜ ᱥᱟᱢᱵᱲᱟᱜ ᱯᱮ, ᱤᱱ ᱦᱤᱞᱳᱜ ᱦᱟᱸᱜ ᱥᱟᱢᱵᱲᱟᱜ ᱯᱮ᱾ ᱵᱟᱯᱟᱨᱮ᱾ ᱟᱹᱛᱩ ᱨᱮᱦᱚᱸ ᱡᱟᱦᱟᱱᱟᱜ ᱡᱟᱦᱟᱸᱭ ᱥᱟᱞᱟᱜ ᱥᱟᱹᱜᱟᱹᱭ ᱢᱟ ᱚᱱᱠᱟ ᱛᱟᱦᱮᱸ ᱱᱤᱭᱟᱹᱛᱮ ᱠᱟᱛᱷᱟ ᱩᱰᱩᱠᱚᱜ ᱜᱮᱭᱟ ᱦᱟᱸᱜ᱾ ᱛᱤᱥ ᱛᱟᱨ ᱦᱟᱸᱜ ᱩᱰᱩᱠᱚᱜᱼᱟ ᱡᱮ ᱟᱞᱮ ᱞᱮ ᱠᱩᱢᱵᱽᱲᱩ ᱠᱟᱜᱼᱟ ᱢᱮᱱᱛᱮ ᱯᱟᱴᱟ᱾ ᱟᱨ ᱵᱟᱠᱷᱟᱡ ᱚᱱᱟ ᱯᱟᱴᱟ ᱦᱟᱸᱜ ᱤᱫᱤ ᱠᱟᱛᱮᱫ ᱦᱟᱸᱜ ᱛᱤᱥ ᱛᱟᱨ ᱯᱮ ᱚᱰᱟᱣ ᱜᱮᱭᱟ ᱦᱟᱸᱜ᱾ ᱱᱤᱦᱟᱹᱛᱤ᱾ ᱟᱨ ᱡᱷᱚᱛᱚ ᱯᱟᱴᱟᱧ ᱧᱮᱞ ᱴᱷᱤᱠ ᱟᱠᱟᱜᱼᱟ, ᱚᱠᱚᱭ ᱯᱮ ᱠᱩᱢᱵᱽᱲᱩ ᱠᱟᱜᱼᱟ᱾ ᱛᱚ ᱜᱟᱛᱮ ᱠᱚ, ᱱᱚᱜᱼᱚ ᱱᱚᱝᱠᱟ ᱠᱟᱛᱷᱟ, ᱯᱟᱴᱟ ᱛᱮᱦᱮᱧ ᱠᱩᱢᱵᱽᱲᱩᱭᱮᱱᱟ᱾ ᱟᱹᱰᱤ ᱞᱚᱥ ᱨᱮᱱᱟᱜ ᱠᱟᱛᱷᱟ, ᱡᱟᱦᱟᱸ ᱞᱮ ᱵᱷᱟᱹᱵᱤ ᱞᱮᱜᱼᱟ ᱦᱟᱹᱠᱩ ᱡᱚᱢ ᱦᱩᱭ ᱠᱚᱜᱼᱟ, ᱛᱮᱦᱮᱧ ᱫᱚ ᱟᱫᱚ ᱡᱚᱢ ᱯᱷᱚᱢ ᱵᱟᱭ ᱦᱩᱭ ᱫᱟᱲᱮᱭᱟᱜᱼᱟ᱾ ᱵᱤᱴᱤ ᱦᱟᱸᱜ ᱪᱟᱞᱟᱣ ᱞᱮᱠᱷᱟᱱ ᱜᱮ ᱞᱟᱹᱭᱟ, "ᱯᱟᱯᱟᱜ, ᱯᱟᱯᱟᱜ, ᱦᱟᱹᱠᱩ ᱯᱟᱯᱟᱜ, ᱦᱟᱹᱠᱩ ᱯᱟᱯᱟᱜ᱾" ᱩᱱᱤ ᱦᱟᱸᱜ ᱵᱟᱭ, ᱛᱮᱦᱮᱧ ᱦᱟᱸᱜ ᱟᱹᱲᱤᱥ ᱧᱚᱜᱚᱜᱼᱟᱭ ᱦᱟᱸᱜ, "ᱮ, ᱵᱟᱹᱱᱩᱜ ᱠᱚᱣᱟ ᱛᱮᱦᱮᱧ ᱫᱚ ᱯᱟᱯᱟᱜ᱾" ᱟᱫᱚ ᱚᱱᱮ ᱚᱱᱟᱜᱮ ᱟᱹᱰᱤ ᱫᱩᱠ ᱨᱮᱱᱟᱜ ᱠᱟᱛᱷᱟ, ᱦᱟᱹᱠᱩ ᱠᱚ ᱤᱫᱤ ᱠᱮᱫ ᱠᱚᱣᱟ, ᱯᱟᱴᱟ ᱦᱚᱸᱠᱚ ᱤᱫᱤ ᱠᱮᱜᱼᱟ᱾ ᱟᱫᱚ ᱟᱯᱱᱟᱨ ᱦᱚᱸᱢ ᱪᱟᱦᱟᱣ ᱞᱮᱠᱷᱟᱱ ᱟᱠᱚᱣᱟᱜ ᱯᱟᱴᱟ ᱠᱷᱚᱡ ᱦᱟᱹᱠᱩ ᱦᱚᱸᱢ ᱠᱩᱢᱵᱽᱲᱩ ᱫᱟᱲᱮᱭᱟᱠᱚᱣᱟ, ᱠᱤ ᱯᱟᱴᱟ ᱦᱚᱸᱢ ᱠᱩᱢᱵᱽᱲᱩᱭᱟ᱾ ᱢᱮᱱᱠᱷᱟᱱ ᱟᱵᱚ ᱢᱟ ᱚᱱᱠᱟ ᱵᱟᱵᱚᱱ ᱩᱭᱦᱟᱹᱨᱟ ᱥᱮ, ᱠᱩᱢᱵᱽᱲᱩ ᱵᱩᱠᱲᱩ ᱡᱤᱱᱤᱥ ᱚᱱᱟ ᱟᱵᱚ ᱢᱟ ᱵᱟᱵᱚᱱ ᱩᱭᱦᱟᱹᱨᱟ᱾ ᱟᱫᱚ ᱟᱠᱚ ᱱᱚᱣᱟ ᱟᱵᱚ ᱫᱚᱵᱚᱱ ᱩᱭᱦᱟᱹᱨᱟ, ᱟᱡ ᱠᱚᱥᱴᱚ ᱠᱟᱛᱮᱫ ᱯᱟᱴᱟᱭ ᱟᱹᱜᱩ ᱠᱟᱜᱼᱟᱭ, ᱠᱤᱨᱤᱧ ᱠᱟᱜᱼᱟᱭ, ᱠᱤ ᱵᱮᱱᱟᱣ ᱠᱟᱜᱼᱟᱭ, ᱡᱮ ᱠᱚᱥᱴᱚ ᱠᱟᱛᱮᱫ ᱯᱟᱴᱟᱭ ᱚᱰᱟᱣ ᱠᱟᱜᱼᱟᱭ, ᱢᱟᱱᱮ ᱛᱟᱦᱮᱱᱚᱜ ᱛᱟᱭ, ᱡᱟᱦᱟᱸ ᱜᱮ ᱦᱟᱹᱠᱩ ᱯᱟᱲᱟᱣ ᱠᱚᱣᱟᱭ᱾ ᱟᱨ ᱦᱟᱹᱠᱩ ᱠᱩᱢᱵᱽᱲᱩ ᱦᱚᱸ ᱵᱟᱝ ᱥᱟᱱᱟᱣᱟ᱾ ᱪᱮᱫ ᱮᱢ ᱠᱩᱢᱵᱽᱲᱩ ᱠᱚᱣᱟ? ᱟᱡ ᱟᱥᱟ ᱠᱟᱜᱼᱟᱭ ᱦᱟᱸᱜ, ᱟᱡ ᱡᱚᱢ ᱵᱟᱠᱷᱨᱟ ᱟᱢᱮᱢ ᱠᱩᱢᱵᱽᱲᱩ ᱠᱚᱛᱟᱭᱟ᱾ ᱚᱱᱟ ᱩᱭᱦᱟᱹᱨ ᱠᱟᱛᱮᱫ ᱟᱫᱚ ᱟᱯᱱᱟᱨ ᱫᱚ ᱵᱟᱵᱚᱱ ᱠᱩᱢᱵᱽᱲᱩᱭᱮᱫᱼᱟ᱾ ᱢᱮᱱᱠᱷᱟᱱ ᱚᱱᱮ ᱚᱱᱟ ᱠᱟᱛᱷᱟ ᱟᱠᱚ ᱫᱚ ᱵᱟᱠᱚ ᱩᱭᱦᱟᱹᱨᱚᱜ ᱠᱟᱱᱟ᱾ ᱟᱠᱚ ᱫᱚ ᱯᱩᱨᱟᱹ ᱧᱟᱢ ᱢᱟᱱᱮ ᱫᱮ, ᱫᱮ ᱵᱚᱱ ᱡᱚᱢ ᱞᱮᱜᱮ᱾ ᱟᱫᱚ ᱵᱟᱹᱠᱤ ᱠᱚᱫᱚ ᱵᱟᱝᱟ, ᱯᱩᱨᱟᱹ ᱫᱮ ᱮᱢᱟᱜ ᱜᱮᱵᱚᱱ᱾ ᱦᱟᱹᱠᱩ ᱠᱚ ᱯᱟᱲᱟᱣ ᱟᱠᱟᱱᱟ ᱛᱚ, ᱫᱮ ᱵᱚᱱ ᱤᱫᱤ ᱞᱮᱠᱚ ᱜᱮ ᱟᱨ ᱵᱚᱱ ᱯᱷᱤᱥᱴᱤ ᱞᱮᱠᱚ ᱜᱮ᱾ ᱯᱟᱴᱟ ᱦᱮᱱᱟᱜᱼᱟ ᱛᱚ, ᱫᱮ ᱯᱟᱴᱟ ᱦᱚᱸᱵᱚᱱ ᱤᱫᱤ ᱞᱮᱜᱮ, ᱯᱟᱴᱟ ᱯᱷᱟᱴᱟ ᱡᱷᱚᱛᱚᱱᱟᱜ᱾ ᱛᱚ ᱱᱚᱜᱼᱚᱭ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱫᱩᱲᱩᱵ ᱟᱠᱟᱱᱟᱭ᱾ ᱵᱤᱴᱤ, ᱯᱟᱯᱟᱜ ᱵᱟᱹᱱᱩᱜ, ᱯᱟᱯᱟᱜ ᱵᱟᱹᱱᱩᱜ᱾ ᱠᱚᱭᱚᱜ ᱢᱮ᱾ ᱯᱟᱯᱟᱜ ᱵᱟᱹᱱᱩᱜ, ᱱᱚᱝᱠᱟ᱾ ᱯᱟᱯᱟᱜ᱾ ᱦᱮᱸ, ᱯᱟᱯᱟᱜ᱾ ᱯᱟᱯᱟᱜ᱾ ᱵᱟᱹᱱᱩᱜ᱾ ᱛᱤ ᱫᱮᱠᱷᱟᱣ ᱟᱠᱚᱢ, ᱦᱳᱭ᱾ ᱛᱚ ᱜᱟᱛᱮ ᱠᱚ, ᱛᱮᱦᱮᱧ ᱫᱚ ᱦᱟᱸᱜ ᱠᱟᱹᱢᱤ ᱞᱮᱠᱟ ᱛᱮᱫᱚ ᱚᱱᱠᱟ ᱢᱟᱨᱟᱝ ᱠᱟᱹᱢᱤ ᱠᱚᱫᱚ ᱵᱟᱹᱱᱩᱜᱼᱟ, ᱢᱮᱱᱠᱷᱟᱱ ᱛᱮᱦᱮᱧ ᱟᱹᱰᱤ ᱫᱤᱱ ᱛᱟᱭᱚᱢ ᱦᱟᱸᱜ ᱪᱷᱟᱛ ᱨᱟᱲᱟ ᱦᱩᱭᱩᱜ ᱞᱟᱹᱜᱤᱫᱼᱟ᱾ ᱢᱮᱱᱫᱚ 25 ᱫᱤᱱ ᱦᱩᱭᱮᱱ ᱜᱮᱭᱟ ᱦᱟᱸᱜ ᱵᱟᱝ ᱨᱟᱲᱟ ᱟᱠᱟᱱᱟ, ᱚᱱᱟ ᱠᱷᱟᱹᱛᱤᱨ ᱛᱮᱦᱮᱧ ᱰᱮᱴ ᱥᱮᱴᱮᱨ ᱟᱠᱟᱱᱟ, ᱪᱷᱟᱛ ᱦᱟᱸᱜ ᱨᱟᱲᱟ ᱦᱩᱭᱩᱜ ᱞᱟᱹᱜᱤᱫᱼᱟ᱾ ᱚᱱᱮ ᱚᱱᱟ ᱵᱷᱤᱰᱤᱭᱳ ᱠᱟᱹᱴᱤᱡ ᱱᱤᱛᱚᱜ ᱵᱚᱱ ᱧᱮᱞ ᱧᱚᱜ ᱞᱮᱜᱮ᱾